ᱚᱱᱚᱬᱦᱮ, ᱠᱟᱛᱷᱟ ᱵᱟᱢ ᱫᱚᱦᱚ ᱞᱮᱫᱟ᱾ ᱚᱱᱚᱞᱤᱭᱟᱹ ᱦᱟᱹᱨᱭᱟᱹᱲ ᱵᱟᱫᱚᱞᱤ᱾ ᱦᱟᱱᱟ ᱥᱟᱲ ᱵᱟᱦᱟ ᱨᱮ, ᱡᱟᱦᱟᱸ ᱨᱮ ᱟᱢᱤᱧ ᱯᱟᱸᱡᱟ ᱢᱮ ᱛᱟᱦᱮᱸ, ᱦᱟᱱᱟ ᱥᱮᱨᱢᱟ ᱨᱤᱢᱤᱞ ᱨᱮ, ᱡᱟᱦᱟᱸ ᱨᱮ ᱟᱢᱤᱧ ᱛᱚᱞᱟᱥ ᱢᱮ ᱛᱟᱦᱮᱸ, ᱦᱟᱱᱟ ᱠᱩᱱᱟᱹᱢᱤ ᱪᱟᱸᱫᱚ ᱛᱮᱨᱫᱮᱡ ᱨᱮ, ᱡᱟᱦᱟᱸ ᱨᱮ ᱟᱢᱤᱧ ᱫᱤᱥᱟᱹ ᱢᱮ ᱛᱟᱦᱮᱸ, ᱯᱟᱸᱡᱟ ᱟᱨ ᱛᱚᱞᱟᱥ ᱛᱚᱞᱟᱥ ᱛᱮᱞᱟᱝ ᱛᱟᱹᱠᱤᱡ ᱧᱟᱢ ᱞᱮᱱᱟ ᱚᱞᱚᱜ ᱡᱤᱭᱚᱱ ᱨᱮᱱᱟᱜ ᱡᱤᱭᱚᱱ ᱜᱷᱟᱴ ᱨᱮ᱾ ᱨᱚᱲ, ᱞᱟᱸᱫᱟ, ᱛᱷᱩᱛᱤ, ᱛᱟᱢᱟᱥᱟ, ᱥᱩᱠ ᱫᱩᱠ ᱦᱟᱯᱟᱴᱤᱧ ᱠᱟᱛᱮ ᱦᱟᱛᱟᱣ ᱞᱮᱫᱟ ᱞᱟᱝ ᱠᱤᱨᱟᱹ᱾ ᱱᱚᱣᱟ ᱡᱚᱱᱚᱢ ᱨᱮ ᱟᱞᱟᱝ ᱵᱮᱜᱚᱨ ᱵᱟᱞᱟᱝ ᱛᱚᱞᱟ ᱜᱤᱨᱟᱹ᱾ ᱢᱮᱱᱠᱷᱟᱱ ᱥᱟᱹᱜᱟᱹᱭ ᱟᱢᱮᱢ ᱥᱟᱺᱜᱤᱧ ᱠᱮᱫᱟ, ᱟᱢᱮᱢ ᱮᱴᱟᱜ ᱮᱱᱟ᱾ ᱥᱟᱹᱨᱤᱜᱮ, ᱥᱟᱹᱨᱤᱜᱮ ᱠᱟᱛᱷᱟ ᱮᱢ ᱠᱟᱛᱮ ᱠᱟᱛᱷᱟ ᱵᱟᱢ ᱫᱚᱦᱚ ᱞᱮᱫᱟ᱾ ᱦᱟᱱᱟ ᱠᱩᱞᱦᱤ ᱫᱷᱩᱲᱤ ᱨᱮ, ᱡᱟᱦᱟᱸ ᱨᱮ ᱜᱟᱛᱮ ᱜᱟᱯᱟᱛᱮ ᱠᱷᱤᱞᱰᱩ ᱠᱷᱮᱞᱚᱸᱰ, ᱦᱟᱱᱟ ᱥᱤᱸᱜᱟᱹᱲ ᱟᱠᱷᱲᱟ ᱨᱮ, ᱡᱟᱦᱟᱸ ᱨᱮ ᱛᱤᱨᱭᱳ ᱵᱟᱱᱟᱢ ᱨᱟᱦᱟ ᱡᱚᱲ, ᱦᱟᱱᱟ ᱢᱟᱹᱡᱷᱤ ᱪᱷᱟᱴᱠᱟ ᱨᱮ, ᱡᱟᱦᱟᱸ ᱨᱮ ᱥᱮᱨᱣᱟ ᱨᱮᱱᱟᱜ ᱠᱟᱛᱷᱟ ᱨᱚᱲ, ᱜᱟᱹᱦᱤᱨ ᱞᱮᱫᱟ ᱞᱟᱝ ᱜᱟᱛᱮ ᱜᱟᱯᱟᱛᱮ, ᱥᱟᱹᱨᱤ ᱟᱞᱟᱝ ᱯᱟᱱᱛᱮ ᱠᱟᱛᱮ, ᱥᱩᱥᱟᱹᱨ ᱥᱟᱹᱜᱩᱱ ᱜᱟᱶᱛᱟ, ᱥᱟᱯᱟᱵ ᱛᱤᱛᱤ ᱵᱟᱞᱟᱝ ᱪᱷᱟᱯᱟᱰᱟ, ᱩᱛᱱᱟᱹᱣ ᱟᱞᱟᱝ ᱥᱟᱶᱛᱟ᱾ ᱢᱮᱱᱠᱷᱟᱱ ᱢᱤᱫ ᱟᱛᱳ ᱨᱮ ᱵᱟᱨ ᱢᱟᱹᱡᱷᱤ ᱛᱮ ᱟᱢᱮᱢ ᱦᱟᱹᱴᱤᱧᱮᱱᱟ᱾ ᱥᱟᱹᱨᱤᱜᱮ, ᱥᱟᱹᱨᱤᱜᱮ ᱠᱟᱛᱷᱟ ᱮᱢ ᱠᱟᱛᱮ ᱠᱟᱛᱷᱟ ᱵᱟᱢ ᱫᱚᱦᱚ ᱞᱮᱫᱟ᱾ ᱦᱟᱱᱟ ᱦᱤᱦᱤᱲᱤ ᱯᱤᱯᱤᱲᱤ ᱨᱮ, ᱡᱟᱦᱟᱸ ᱨᱮ ᱟᱞᱟᱝ ᱞᱟᱝ ᱡᱟᱱᱟᱢ ᱞᱮᱱᱟ, ᱦᱟᱱᱟ ᱥᱟᱥᱟᱝ ᱵᱮᱰᱟ ᱨᱮ, ᱡᱟᱦᱟᱸ ᱨᱮ ᱟᱞᱟᱝ ᱞᱟᱝ ᱡᱟᱹᱛ ᱞᱮᱱᱟ, ᱦᱟᱱᱟ ᱥᱟᱹᱨᱤ ᱥᱟᱨᱡᱚᱢ ᱵᱩᱴᱟᱹ ᱨᱮ, ᱡᱟᱦᱟᱸ ᱨᱮ ᱟᱞᱟᱝ ᱞᱟᱝ ᱵᱚᱸᱜᱟ ᱵᱩᱨᱩ ᱞᱮᱱᱟ, 10 ᱥᱮᱨᱢᱟ, 12 ᱥᱮᱨᱢᱟ ᱟᱹᱱ ᱟᱹᱨᱤ ᱛᱚᱞ ᱠᱮᱴᱮᱡ ᱠᱟᱛᱮ, ᱵᱚᱸᱜᱟ ᱫᱟᱲᱮ ᱟᱛᱟᱝ ᱠᱟᱛᱮ, ᱥᱟᱹᱠᱷᱤ ᱥᱟᱹᱨᱤ ᱥᱟᱨᱡᱚᱢ᱾ ᱫᱮᱥ ᱫᱤᱥᱚᱢ ᱨᱮ ᱡᱟᱹᱛᱤᱭᱟᱹᱨᱤ ᱡᱩᱢᱤᱫ ᱱᱟᱭ ᱱᱤᱨᱟᱹᱭ ᱛᱮ ᱵᱟᱧᱪᱟᱜ ᱞᱟᱹᱜᱤᱫ ᱫᱷᱚᱨᱚᱢ ᱠᱚᱨᱚᱢ ᱵᱚᱸᱜᱟ ᱵᱩᱨᱩ ᱨᱮ ᱵᱟᱞᱟᱝ ᱦᱟᱯᱟᱴᱤᱧᱚᱜ᱾ ᱥᱩᱠ ᱫᱩᱠ ᱨᱮ ᱥᱩᱨ ᱠᱷᱚᱱ ᱫᱚ ᱵᱟᱞᱟᱝ ᱥᱟᱺᱜᱤᱧᱚᱜ᱾ ᱢᱮᱱᱠᱷᱟᱱ ᱫᱷᱚᱨᱚᱢ ᱛᱮᱢᱟᱢ ᱦᱟᱹᱴᱤᱧᱮᱱ ᱜᱮ, ᱡᱟᱹᱛ ᱡᱟᱹᱛᱤᱭᱟᱹᱨᱤ ᱦᱚᱸᱢ ᱦᱟᱹᱴᱤᱧ ᱠᱮᱫ᱾ ᱥᱟᱹᱨᱤᱜᱮ, ᱥᱟᱹᱨᱤᱜᱮ ᱠᱟᱛᱷᱟ ᱮᱢ ᱠᱟᱛᱮ ᱠᱟᱛᱷᱟ ᱵᱟᱢ ᱫᱚᱦᱚ ᱞᱮᱫᱟ᱾ ᱦᱟᱱᱟ ᱵᱩᱨᱩ ᱵᱤᱨ ᱨᱮ ᱡᱟᱦᱟᱸ ᱨᱮ ᱴᱟᱢᱟᱠ ᱥᱟᱰᱮ ᱞᱮᱱ ᱫᱩᱞ ᱫᱩᱞ, ᱦᱟᱱᱟ ᱨᱟᱡᱽᱟᱹᱨᱤ ᱟᱹᱱ ᱨᱮ ᱡᱟᱦᱟᱸ ᱨᱮ ᱟᱜ ᱥᱟᱨ ᱟᱛᱮ ᱦᱩᱞᱪᱩᱞ, ᱦᱟᱱᱟ ᱦᱟᱹᱨᱭᱟᱹᱲ ᱫᱤᱥᱚᱢ ᱨᱮ ᱡᱟᱦᱟᱸ ᱨᱮ ᱚᱴᱟᱝ ᱞᱮᱱ ᱦᱟᱹᱨᱭᱟᱹᱲ ᱪᱤᱨ, ᱪᱤᱨ ᱦᱤᱯᱤᱲ ᱠᱟᱛᱮ ᱞᱟᱝ ᱞᱟᱹᱭ ᱞᱮᱫᱟ, ᱦᱟᱛᱟᱣ ᱟᱞᱟᱝ ᱦᱚᱠ, ᱦᱟᱹᱨᱭᱟᱹᱲ ᱫᱤᱥᱚᱢ ᱟᱞᱟᱝᱟᱜ ᱜᱮ, ᱟᱞᱟᱝ ᱜᱮᱞᱟᱝ ᱨᱟᱡᱚᱜ᱾ ᱯᱚᱱᱚᱛ ᱛᱚᱞᱟᱝ ᱧᱟᱢ ᱠᱮᱫ ᱜᱮ, ᱦᱚᱠ ᱫᱚ ᱩᱠᱩᱨᱟᱱ? ᱪᱤᱨ ᱪᱤᱨᱜᱟᱹᱞ ᱚᱱᱟ ᱯᱷᱩᱨᱜᱟᱹᱞ ᱡᱩᱢᱤᱫ ᱵᱟᱹᱱᱩᱜ ᱟᱱ᱾ ᱢᱮᱱᱠᱷᱟᱱ ᱟᱢ ᱦᱚᱸ ᱚᱱᱮ ᱟᱢ ᱞᱮᱠᱟ ᱟᱹᱨᱤᱢ ᱦᱟᱹᱴᱤᱧᱟᱱ᱾ ᱥᱟᱹᱨᱤᱜᱮ, ᱥᱟᱹᱨᱤᱜᱮ ᱠᱟᱛᱷᱟ ᱮᱢ ᱠᱟᱛᱮ ᱠᱟᱛᱷᱟ ᱵᱟᱢ ᱫᱚᱦᱚ ᱞᱮᱫᱟ᱾ ᱦᱟᱱᱟ ᱵᱮᱫ ᱠᱩᱸᱫᱽᱨᱤ ᱰᱟᱹᱦᱤ ᱨᱮ ᱡᱟᱦᱟᱸ ᱨᱮ ᱢᱟᱹᱡᱷᱤ ᱢᱟᱹᱱ ᱠᱟᱛᱷᱟ ᱨᱚᱲ ᱞᱮᱱ, ᱦᱟᱱᱟ ᱥᱟᱶᱛᱟ ᱥᱚᱸᱜᱷᱟ ᱨᱮ ᱡᱟᱦᱟᱸ ᱨᱮ ᱡᱩᱢᱤᱫ ᱥᱟᱠᱣᱟ ᱥᱟᱰᱮ ᱞᱮᱱ, ᱦᱟᱱᱟ ᱟᱛᱳ ᱠᱷᱚᱱ ᱟᱛᱳ ᱨᱮ ᱡᱟᱦᱟᱸ ᱨᱮ ᱡᱤᱛᱠᱟᱹᱨᱚᱜ ᱠᱟᱛᱷᱟ ᱡᱚᱥ ᱞᱮᱱ, ᱠᱤᱨᱟᱹ ᱟᱛᱟᱝ ᱠᱟᱛᱮ, ᱥᱟᱥᱟᱝ ᱞᱩᱜᱽᱲᱤ ᱛᱮ ᱫᱟᱹᱦᱲᱤ ᱠᱟᱛᱮ, ᱵᱚᱸᱜᱟ ᱠᱟᱛᱷᱟ ᱞᱟᱝ ᱵᱟᱠᱷᱮᱲ ᱞᱮ᱾ ᱦᱚᱭ ᱵᱷᱟᱱᱰᱚ ᱜᱷᱩᱨᱱᱤᱜ ᱨᱮᱦᱚᱸ, ᱥᱮᱸᱜᱮᱞ ᱫᱟᱜ ᱮ ᱡᱟᱹᱨᱤ ᱨᱮᱦᱚᱸ, ᱟᱞᱟᱝ ᱟᱱᱟᱴ ᱫᱩᱫᱩᱜ ᱞᱟᱹᱜᱤᱫ ᱵᱟᱞᱟᱝ ᱟᱹᱠᱷᱨᱤᱧ ᱫᱟᱹᱦᱲᱤ, ᱥᱟᱶᱛᱟ ᱥᱟᱹᱜᱩᱱ ᱯᱟᱹᱣᱲᱤ᱾ ᱢᱮᱱᱠᱷᱟᱱ ᱟᱹᱠᱷᱨᱤᱧ ᱮᱱᱟᱢ ᱟᱢ, ᱦᱟᱹᱴᱤᱧ ᱠᱮᱫᱟᱢ ᱱᱟᱜᱟᱢ᱾ ᱥᱟᱹᱨᱤᱜᱮ, ᱥᱟᱹᱨᱤᱜᱮ ᱠᱟᱛᱷᱟ ᱮᱢ ᱠᱟᱛᱮ ᱠᱟᱛᱷᱟ ᱵᱟᱢ ᱫᱚᱦᱚ ᱞᱮᱫᱟ, ᱵᱟᱢ ᱫᱚᱦᱚ ᱞᱮᱫᱟ, ᱵᱟᱢ ᱫᱚᱦᱚ ᱞᱮᱫᱟ᱾